ᱡᱚᱦᱟᱨ ᱜᱮ ᱥᱟᱱᱟᱢ ᱥᱟᱱᱛᱟᱲ ᱪᱮᱥ ᱠᱷᱮᱞᱳᱰᱤᱭᱟᱹ ᱵᱚᱭᱦᱟ ᱢᱤᱥᱤ ᱠᱚ᱾ ᱟᱸᱥ ᱵᱚᱱ ᱫᱚᱦᱚᱭ ᱢᱟ ᱱᱚᱣᱟ ᱵᱷᱤᱰᱤᱭᱳ ᱧᱮᱞ ᱠᱟᱛᱮ ᱪᱮᱥ ᱠᱷᱮᱞ ᱠᱤᱪᱷᱩ ᱵᱚ ᱵᱟᱲᱟᱭ ᱫᱟᱲᱮᱭᱟᱜᱼᱟ, ᱟᱨ ᱚᱠᱚᱭ ᱠᱚ ᱵᱟᱲᱟᱭ ᱟᱠᱟᱫᱼᱟ ᱱᱚᱣᱟ ᱠᱷᱮᱞ ᱠᱚ ᱠᱟᱹᱴᱤᱡ ᱵᱚ ᱥᱮᱬᱟ ᱧᱚᱜ ᱛᱟᱵᱚᱱᱟ᱾ ᱱᱚᱣᱟ ᱠᱷᱮᱞ ᱫᱚ ᱟᱹᱰᱤ ᱥᱮᱫᱟᱭᱟᱱ ᱠᱷᱚᱱ ᱠᱚ ᱠᱷᱮᱞ ᱠᱟᱱᱟ, ᱢᱮᱱᱠᱷᱟᱱ ᱟᱵᱚ ᱥᱟᱱᱛᱟᱲ ᱦᱚᱲ ᱠᱚᱫᱚ ᱟᱹᱰᱤ ᱠᱚᱢ ᱠᱚ ᱠᱷᱮᱞᱳᱭᱟ᱾ ᱱᱚᱣᱟ ᱨᱮᱭᱟᱜ ᱨᱟᱦᱟ ᱨᱟᱥᱟ ᱪᱮᱫ ᱦᱚᱸ ᱵᱟᱵᱚ ᱵᱟᱲᱟᱭ ᱫᱟᱲᱮᱭᱟᱜ ᱠᱟᱱᱟ᱾ ᱱᱚᱣᱟ ᱪᱮᱱᱮᱞ ᱢᱟᱫᱽᱫᱷᱚᱢ ᱛᱮ ᱟᱯᱮ ᱠᱚᱧ ᱵᱟᱲᱟᱭ ᱦᱚᱪᱚᱧ ᱨᱤᱠᱟᱹᱭᱟ᱾ ᱛᱚᱵᱮ ᱟᱯᱮ ᱱᱚᱣᱟ ᱪᱮᱱᱮᱞ ᱢᱟᱫᱽᱫᱷᱚᱢ ᱛᱮ ᱟᱭᱢᱟ ᱞᱮᱠᱟᱱ ᱠᱷᱮᱞᱳᱰ ᱯᱮ, ᱠᱷᱮᱞᱳᱰ ᱪᱮᱥ ᱨᱮᱭᱟᱜ ᱯᱮ ᱧᱮᱞ ᱫᱟᱲᱮᱭᱟᱜ ᱛᱟᱵᱚᱱᱟ᱾ ᱟᱨᱚ ᱢᱤᱫᱴᱟᱝ ᱠᱚᱥᱪᱮᱱ ᱦᱤᱡᱩᱜᱼᱟ, ᱵᱟᱝ ᱢᱚᱱᱮᱨᱮ ᱢᱤᱫᱴᱟᱝ ᱯᱨᱚᱥᱱᱚ ᱦᱤᱡᱩᱜᱼᱟ, ᱪᱮᱥ ᱠᱷᱮᱞ ᱞᱮᱠᱷᱟᱱ ᱪᱮᱫ ᱦᱩᱭᱩᱜᱼᱟ? ᱪᱮᱥ ᱠᱷᱮᱞ ᱞᱮᱠᱷᱟᱱ ᱛᱤᱱᱟᱹᱜ ᱜᱟᱱ ᱠᱷᱮᱛᱨᱮ ᱨᱮ ᱦᱚᱭᱛᱳ ᱥᱟᱯᱳᱨᱴ ᱵᱚᱱ ᱧᱟᱢ ᱫᱟᱲᱮᱭᱟᱜᱼᱟ, ᱢᱮᱱᱴᱟᱞᱤ ᱢᱤᱫᱴᱟᱝ ᱨᱤᱞᱟᱠᱥᱮᱥᱚᱱ ᱵᱚᱱ ᱧᱟᱢ ᱫᱟᱲᱮᱭᱟᱜᱼᱟ, ᱛᱟᱨᱯᱚᱨᱮ ᱡᱮᱠᱳᱱᱳ ᱠᱟᱹᱢᱤ ᱨᱮᱭᱟᱜ ᱢᱤᱫᱴᱟᱝ ᱠᱚᱱᱥᱮᱱᱴᱨᱮᱥᱚᱱ ᱦᱮᱡ ᱫᱟᱲᱮᱭᱟᱜᱼᱟ᱾ ᱟᱨ ᱢᱤᱫᱴᱟᱝ ᱠᱟᱛᱷᱟ ᱦᱮᱡ ᱫᱟᱲᱮᱭᱟᱜᱼᱟ ᱡᱮ ᱢᱤᱫ ᱦᱚᱲ ᱡᱟᱦᱟᱱ ᱠᱷᱮᱛᱨᱚ ᱨᱮ ᱚᱠᱟ ᱞᱮᱠᱟᱭ ᱡᱤᱛᱠᱟᱹᱨᱚᱜᱼᱟ ᱟᱨ ᱚᱠᱟ ᱞᱮᱠᱟᱭ ᱦᱟᱨᱟᱜᱼᱟ, ᱚᱱᱟ ᱨᱮ ᱢᱤᱫᱴᱟᱝ ᱥᱤᱠᱠᱷᱟ ᱦᱚᱸᱭ ᱧᱟᱢ ᱫᱟᱲᱮᱭᱟᱜᱼᱟ᱾ ᱟᱹᱰᱤ ᱢᱟᱨᱟᱝ ᱠᱟᱛᱷᱟ ᱱᱚᱣᱟ ᱨᱮ ᱢᱮᱱᱟᱜᱼᱟ ᱡᱮ ᱢᱤᱫᱴᱟᱝ ᱦᱚᱲ ᱢᱮᱱᱴᱟᱞᱤ ᱚᱱᱰᱟᱨ ᱯᱨᱮᱥᱟᱨ ᱨᱮ ᱛᱟᱦᱮᱱ ᱠᱟᱱᱟ, ᱠᱤᱪᱷᱩ ᱴᱟᱭᱤᱢ ᱨᱮ ᱟᱡ ᱢᱟᱭᱤᱱᱰ ᱨᱤᱞᱟᱠᱥᱮᱥᱚᱱ ᱞᱟᱹᱜᱤᱫ ᱱᱚᱣᱟ ᱠᱷᱮᱞ ᱞᱮᱠᱷᱟᱱ ᱵᱩᱡᱷᱟᱹᱣ ᱫᱟᱲᱮᱭᱟᱜᱼᱟᱭ ᱮᱵᱚᱝ ᱢᱟᱭᱤᱱᱰ ᱨᱤᱞᱟᱠᱥ ᱧᱚᱜᱚᱜ ᱛᱟᱭᱟ᱾ ᱟᱨ ᱚᱞᱚᱜ ᱜᱤᱫᱽᱨᱟᱹ ᱠᱚᱦᱚᱸ ᱢᱤᱫᱴᱟᱝ ᱱᱚᱣᱟ ᱫᱚ ᱮᱰᱩᱠᱮᱥᱚᱱᱟᱞ ᱴᱩᱞ ᱵᱷᱟᱵᱮ ᱨᱮᱠᱚ ᱵᱮᱵᱚᱦᱟᱨ ᱫᱟᱲᱮᱭᱟᱜ ᱠᱟᱱᱟ᱾ ᱟᱹᱡᱽᱠᱟᱹᱞᱤ ᱫᱚ ᱥᱠᱩᱞ ᱠᱚᱞᱮᱡᱽ ᱨᱮᱦᱚᱸ ᱱᱚᱣᱟ ᱠᱷᱮᱞ ᱠᱚ ᱥᱴᱟᱨᱴ ᱤᱫᱤ ᱠᱮᱜᱼᱟ᱾ ᱛᱤᱱᱟᱹᱜ ᱜᱟᱱ ᱦᱚᱲ ᱱᱚᱝᱠᱟ ᱢᱮᱱᱟᱜ ᱵᱚᱱᱟ ᱟᱵᱚ ᱵᱷᱤᱛᱤᱨ ᱨᱮ, ᱵᱷᱟᱹᱵᱤᱭᱟ ᱚᱱᱟ ᱫᱚ ᱡᱩᱣᱟᱹ ᱠᱷᱮᱞ ᱠᱟᱱᱟ᱾ ᱡᱩᱣᱟᱹ ᱠᱷᱮᱞ ᱫᱚ ᱵᱟᱝ ᱠᱟᱱᱟ᱾ ᱱᱮᱥᱱᱟᱞ ᱟᱨ ᱤᱱᱴᱟᱨᱱᱮᱥᱱᱟᱞ ᱞᱮᱵᱮᱞ ᱨᱮ ᱟᱹᱰᱤ ᱧᱩᱛᱩᱢᱟᱱ ᱦᱚᱲ ᱠᱚ ᱠᱷᱮᱞᱳᱜ ᱠᱟᱱᱟ ᱟᱨ ᱟᱹᱰᱤᱜᱟᱱ ᱟᱹᱰᱤ ᱞᱮᱠᱟᱱ ᱯᱩᱭᱥᱟᱹ ᱦᱚᱸᱠᱚ ᱤᱱᱠᱟᱢᱮᱜᱼᱟ᱾ ᱦᱚᱭᱛᱳ ᱟᱵᱚ ᱵᱷᱤᱛᱤᱨ ᱨᱮ ᱚᱱᱠᱟ ᱦᱚᱲ ᱦᱚᱯᱚᱱ ᱠᱚ ᱢᱮᱱᱟᱜ ᱵᱚᱱᱟ, ᱡᱮᱴᱟ ᱠᱤ ᱪᱷᱩᱴᱟᱹᱣ ᱞᱮᱱᱠᱷᱟᱱ ᱦᱚᱭᱛᱳ ᱵᱮᱥ ᱵᱮᱥ ᱞᱮᱵᱮᱞ ᱵᱚ ᱥᱮᱴᱮᱨ ᱫᱟᱲᱮᱭᱟᱜᱼᱟ᱾ ᱡᱮᱢᱚᱱ ᱟᱵᱚ ᱵᱷᱟᱨᱚᱛ ᱵᱚᱨᱥᱚ ᱨᱮ ᱵᱤᱥᱥᱚᱱᱟᱛᱷ ᱟᱱᱚᱱᱫ ᱣᱟᱨᱞᱰ ᱞᱮᱵᱮᱞ ᱨᱮ ᱢᱮᱜᱽᱱᱟᱥ ᱠᱟᱨᱞᱥᱚᱱ ᱞᱮᱠᱟᱱ ᱥᱩᱯᱟᱨ ᱜᱨᱟᱱᱰ ᱢᱟᱥᱴᱟᱨ ᱠᱚ ᱠᱷᱮᱞᱳ ᱠᱟᱱᱟ᱾ ᱩᱱᱠᱩ ᱠᱚᱣᱟᱜ ᱤᱱᱠᱟᱢ ᱠᱚ ᱟᱸᱡᱚᱢ ᱞᱮᱠᱷᱟᱱ ᱦᱟᱦᱟᱲᱟ ᱜᱮ ᱵᱩᱡᱷᱟᱹᱜᱼᱟ᱾ ᱟᱵᱚ ᱫᱚ ᱠᱮᱵᱚᱞ ᱟᱣᱩᱴᱰᱳᱨ ᱜᱮᱢ ᱵᱟᱲᱟᱭᱟ, ᱡᱮᱞᱮᱠᱟ ᱯᱷᱩᱴᱵᱚᱞ, ᱠᱨᱤᱠᱮᱴ, ᱵᱷᱚᱞᱤ, ᱤᱱᱟᱹ ᱠᱚᱜᱮ ᱱᱟᱦᱟᱜ ᱟᱵᱚ ᱡᱟᱹᱥᱛᱤ ᱵᱚ ᱠᱩᱥᱤᱭᱟᱜᱼᱟ᱾ ᱛᱚᱵᱮ ᱱᱤᱛᱚᱜ ᱫᱚ ᱥᱚᱢᱚᱭ ᱥᱮᱴᱮᱨ ᱟᱠᱟᱱᱟ, ᱱᱚᱣᱟ ᱠᱷᱮᱞ ᱠᱚᱦᱚᱸ ᱵᱚ ᱥᱮᱬᱟᱭ ᱫᱚ ᱞᱟᱹᱠᱛᱤᱜ ᱠᱟᱱᱟ᱾ ᱵᱤᱥᱮᱥ ᱠᱚᱨᱮ ᱜᱤᱫᱽᱨᱟᱹ ᱠᱚᱣᱟᱜ ᱫᱚ ᱟᱹᱰᱤ ᱫᱚᱨᱠᱟᱨᱚᱜ ᱠᱟᱱᱟ ᱱᱚᱣᱟ ᱠᱚᱫᱚ ᱠᱷᱮᱞ ᱫᱚ᱾ ᱛᱮᱦᱮᱧ ᱱᱚᱣᱟ ᱪᱮᱱᱮᱞ ᱢᱟᱫᱽᱫᱷᱚᱢ ᱛᱮ ᱟᱯᱮ ᱪᱮᱥ ᱤᱱᱴᱨᱳᱰᱟᱠᱥᱚᱱ ᱤᱧ ᱮᱢᱟ ᱯᱮᱭᱟ, ᱚᱨᱛᱷᱟᱛ ᱪᱮᱥ ᱨᱮᱭᱟᱜ ᱠᱤᱪᱷᱤ ᱠᱤᱪᱷᱤ ᱨᱩᱞ ᱨᱮᱜᱩᱞᱮᱥᱚᱱ ᱵᱟᱰᱟᱭ ᱦᱚᱪᱚ ᱯᱮ ᱛᱟᱵᱚᱱᱟ᱾ ᱱᱚᱣᱟ ᱫᱚ ᱢᱤᱫᱴᱟᱝ ᱵᱳᱨᱰ ᱨᱮᱠᱚ ᱠᱷᱮᱞᱳᱭᱟ, ᱚᱱᱟᱨᱮ ᱠᱤᱪᱷᱩ ᱯᱤᱥ ᱠᱚ ᱚᱰᱟᱣ ᱠᱟᱛᱮ ᱠᱚ ᱠᱷᱮᱞᱳᱭᱟ᱾ ᱵᱟᱨ ᱦᱚᱲ ᱵᱷᱤᱛᱨᱤ ᱨᱮ ᱠᱷᱮᱞᱳ ᱦᱩᱭᱩᱜ ᱠᱟᱱᱟ᱾ ᱚᱱᱟ ᱵᱳᱨᱰ ᱨᱮ 64 ᱜᱚᱴᱟᱝ ᱥᱠᱚᱭᱟᱨ ᱚᱲᱟᱜ ᱢᱮᱱᱟᱜᱼᱟ᱾ ᱚᱱᱟ ᱢᱤᱫ ᱯᱟᱥᱴᱟ ᱨᱮ ᱯᱩᱸᱰ ᱜᱨᱤᱱ 16 ᱟᱛᱮ ᱯᱤᱥ ᱠᱚ ᱚᱰᱟᱣᱟ ᱟᱨ ᱢᱤᱫ ᱯᱟᱥᱴᱟ ᱨᱮᱦᱚᱸ ᱤᱱᱟᱹᱜ ᱜᱟᱱ ᱠᱚ ᱚᱰᱟᱣᱟ᱾ ᱢᱟᱱᱮ ᱦᱮᱸᱫᱮ ᱨᱮᱱ ᱛᱤᱱᱟᱹᱜ ᱜᱟᱱ ᱠᱚ ᱦᱩᱭᱩᱜᱼᱟ ᱯᱤᱥ, ᱯᱩᱸᱰ ᱨᱮᱦᱚᱸ ᱚᱱᱠᱟᱱ ᱯᱤᱥ ᱠᱚ ᱦᱩᱭᱩᱜᱼᱟ᱾ ᱛᱚᱵᱮ ᱠᱟᱹᱴᱤᱡ ᱠᱟᱹᱴᱤᱡ ᱱᱚᱣᱟ ᱪᱮᱱᱮᱞ ᱢᱟᱫᱽᱫᱷᱚᱢ ᱛᱮ ᱟᱯᱮ ᱠᱚᱦᱚᱸ ᱠᱟᱹᱴᱤᱡ ᱯᱮ ᱵᱟᱲᱟᱭ ᱫᱚᱨᱠᱟᱨᱚᱜ ᱠᱟᱱ ᱛᱟᱵᱚᱱᱟ᱾ ᱟᱨ ᱱᱚᱣᱟ ᱯᱚᱨᱮ ᱯᱚᱨᱮ ᱦᱚᱭᱛᱳ ᱟᱨᱚ ᱵᱮᱥ ᱵᱮᱥ ᱠᱷᱮᱞ ᱠᱚᱨᱮᱱᱟᱜ ᱤᱭᱟᱹ ᱠᱚᱞᱮ ᱠᱷᱮᱞ ᱠᱚᱧ ᱪᱮᱱᱮᱞ ᱢᱟᱫᱽᱫᱷᱚᱢ ᱛᱮᱧ ᱧᱮᱞ ᱦᱚᱪᱚ ᱵᱚᱱᱟ᱾ ᱚᱠᱚᱭ ᱠᱚᱫᱚ ᱯᱮ ᱠᱩᱥᱤᱭᱟᱜ ᱠᱟᱱ ᱛᱟᱵᱚᱱᱟ, ᱠᱩᱥᱤᱭᱟᱜ ᱛᱟᱵᱚᱱ ᱯᱮ, ᱚᱠᱚᱭ ᱠᱚ ᱵᱟᱯᱮ ᱵᱟᱲᱟᱭ ᱩᱛᱟᱹᱨ ᱟᱠᱟᱫᱼᱟ, ᱠᱩᱥᱤ ᱞᱟᱹᱜᱤᱫ ᱨᱤᱠᱟᱹᱭ ᱛᱟᱵᱚᱱ ᱯᱮ, ᱚᱨᱛᱷᱟᱛ ᱠᱷᱮᱞᱳ ᱪᱮᱫ ᱛᱟᱵᱚᱱ ᱯᱮ᱾ ᱠᱷᱟᱨᱟᱯ ᱡᱤᱱᱤᱥ ᱫᱚ ᱵᱟᱝ ᱠᱟᱱᱟ ᱠᱤ ᱱᱚᱣᱟ ᱠᱷᱮᱞ ᱞᱮᱠᱷᱟᱱ ᱡᱮ ᱪᱮᱫ ᱟᱵᱚᱣᱟᱜ ᱚᱥᱩᱵᱤᱫᱷᱟᱜᱼᱟ, ᱚᱱᱠᱟ ᱦᱚᱸ ᱵᱟᱝ ᱠᱟᱱᱟ᱾ ᱠᱷᱮᱞ ᱞᱮᱱᱟ ᱜᱮᱵᱚ ᱵᱟᱲᱟᱭ ᱫᱟᱲᱮᱭᱟᱜᱼᱟ᱾ ᱱᱚᱣᱟ ᱠᱷᱮᱞ ᱨᱮᱫᱚ ᱡᱮ ᱚᱞᱚᱜ ᱜᱤᱫᱽᱨᱟᱹ ᱠᱚ ᱠᱷᱮᱞ ᱫᱟᱲᱮᱭᱟᱜᱼᱟ, ᱚᱱᱠᱟ ᱦᱚᱸ ᱵᱟᱝ ᱠᱟᱱᱟ᱾ ᱢᱩᱨᱩᱠᱷ ᱦᱚᱲ ᱦᱚᱸᱠᱚ ᱠᱷᱮᱞ ᱫᱟᱲᱮᱭᱟᱜ ᱜᱮᱭᱟ᱾ ᱠᱷᱮᱞᱳ ᱠᱟᱱ ᱜᱮᱭᱟ ᱠᱚ᱾ ᱟᱵᱚ ᱥᱟᱱᱛᱟᱲ ᱦᱚᱯᱚᱱ ᱠᱚᱫᱚ ᱱᱚᱣᱟ ᱠᱚ ᱵᱟᱠᱚ ᱠᱷᱮᱞ ᱤᱫᱤ ᱠᱟᱛᱮ ᱵᱟᱵᱚ ᱵᱟᱲᱟᱭ ᱫᱟᱲᱮᱭᱟᱜ ᱠᱟᱱᱟ᱾ ᱛᱚ ᱱᱚᱣᱟ ᱵᱚᱱ ᱧᱮᱞᱟ, ᱱᱚᱣᱟ ᱫᱚ ᱦᱩᱭᱩᱜ ᱠᱟᱱᱟ ᱪᱮᱥ ᱵᱳᱨᱰ ᱟᱨ ᱯᱤᱥ ᱠᱚ ᱚᱲᱟᱣ ᱠᱟᱫᱟ᱾ ᱢᱤᱫ ᱯᱟᱥᱴᱟ ᱨᱮᱱ ᱦᱮᱸᱫᱮ ᱠᱚ ᱟᱨ ᱢᱤᱫ ᱯᱟᱥᱴᱟ ᱨᱮ ᱯᱩᱸᱰ ᱠᱚ᱾ ᱱᱩᱠᱩ ᱚᱠᱟ ᱞᱮᱠᱟ ᱠᱚ ᱪᱟᱹᱞᱩᱜᱼᱟ, ᱚᱠᱟ ᱞᱮᱠᱟ ᱵᱟᱝ, ᱚᱱᱟ ᱫᱚ ᱦᱚᱭᱛᱳ ᱱᱚᱣᱟ ᱵᱷᱤᱰᱤᱭᱳ ᱨᱤᱧ ᱠᱚᱵᱷᱟᱨ ᱫᱟᱲᱮᱭᱟᱯᱮᱭᱟ ᱥᱮ ᱵᱟᱝᱟ, ᱵᱟᱠᱷᱟᱡ ᱧᱮᱞ ᱦᱩᱭᱩᱜᱼᱟ ᱟᱨ ᱢᱤᱫᱴᱟᱝ ᱵᱷᱤᱰᱤᱭᱳ, ᱟᱨ ᱢᱤᱫᱴᱟᱝ ᱵᱷᱤᱰᱤᱭᱳ ᱱᱮᱠᱥᱴ ᱮᱯᱤᱥᱳᱰ ᱨᱤᱧ ᱧᱮᱞ ᱦᱚᱪᱚ ᱯᱮ ᱛᱟᱵᱚᱱᱟ᱾ ᱛᱟᱨᱯᱚᱨᱮ ᱠᱚᱣᱟᱜ ᱥᱟᱯᱳᱨᱴ ᱦᱚᱸ ᱛᱟᱦᱮᱸ ᱫᱚᱨᱠᱟᱨᱚᱜ ᱠᱟᱱᱟ᱾ ᱛᱟᱨᱯᱚᱨᱮ ᱟᱨ ᱢᱤᱫᱴᱟᱝ ᱡᱤᱱᱤᱥ ᱵᱚᱱ ᱧᱮᱞᱟ, ᱪᱮᱥ ᱱᱳᱴᱮᱥᱚᱱ, ᱚᱱᱟ ᱫᱚ ᱪᱮᱫ ᱠᱟᱱᱟ? ᱵᱟᱝ ᱵᱟᱲᱟᱭ ᱦᱚᱲ ᱫᱚ ᱱᱟᱦᱟᱜ ᱵᱟᱵᱚ ᱵᱟᱲᱟᱭ ᱩᱛᱟᱹᱨ ᱟᱠᱟᱫᱼᱟ, ᱟᱨ ᱚᱠᱚᱭ ᱵᱚ ᱵᱟᱲᱟᱭ ᱟᱠᱟᱫᱼᱟ ᱠᱟᱹᱴᱤᱡ ᱠᱟᱹᱴᱤᱡ ᱟᱨᱦᱚᱸ ᱠᱞᱤᱭᱟᱨ ᱧᱚᱜᱚᱜᱼᱟ᱾ ᱯᱨᱚᱛᱮᱠ ᱚᱲᱟᱜ ᱨᱮᱭᱟᱜ ᱡᱮ ᱥᱠᱚᱭᱟᱨ ᱚᱲᱟᱜ ᱢᱮᱱᱟᱜ ᱫᱚ, ᱯᱨᱚᱛᱮᱠ ᱚᱲᱟᱜ ᱨᱮᱭᱟᱜ ᱢᱤᱫᱴᱮᱱ ᱧᱩᱛᱩᱢ ᱢᱮᱱᱟᱜᱼᱟ᱾ ᱚᱱᱟ ᱧᱩᱛᱩᱢ ᱫᱚ ᱪᱮᱫᱟᱜ ᱚᱞ ᱟᱠᱟᱱᱟ? ᱢᱤᱫᱴᱟᱝ ᱜᱩᱴᱤ ᱵᱚᱱ ᱢᱩᱵᱷᱤᱭᱟ ᱵᱟ ᱯᱤᱥ ᱵᱚᱱ ᱢᱩᱵᱷ ᱞᱮᱠᱷᱟᱱ, ᱫᱷᱚᱨᱚ B1 ᱨᱮ ᱢᱮᱱᱟᱭᱟ, B4 ᱵᱚᱞᱟ, B3 ᱵᱚ ᱤᱫᱤᱭᱮᱭᱟ᱾ ᱩᱱᱤ ᱚᱠᱚᱭ ᱜᱩᱴᱤ ᱠᱟᱱᱟᱭ, ᱪᱮᱫ ᱛᱟᱭ ᱧᱩᱛᱩᱢ, ᱚᱠᱟ ᱠᱷᱚᱱ ᱚᱠᱟ ᱚᱲᱟᱜ ᱮ ᱪᱟᱞᱟᱣᱮᱱᱟ, ᱚᱱᱟ ᱤᱫᱤ ᱠᱟᱛᱮ ᱚᱱᱟ ᱫᱚ ᱛᱮᱭᱟᱨ ᱟᱠᱟᱱᱟ᱾ ᱫᱷᱚᱨᱚ ᱠᱷᱮᱲᱚ ᱠᱚ ᱟᱞᱚ ᱵᱷᱩᱞᱩᱜ ᱢᱟ, ᱚᱱᱟ ᱠᱚ ᱥᱟᱵᱚᱜᱼᱟ᱾ ᱚᱠᱟᱨᱮ ᱵᱷᱩᱞ ᱞᱮᱱᱠᱷᱟᱱ ᱫᱚ ᱥᱟᱵ ᱧᱟᱢᱚᱜᱼᱟ᱾ ᱚᱱᱟ ᱤᱫᱤ ᱠᱟᱛᱮ ᱯᱨᱚᱛᱮᱠᱴᱤ ᱚᱲᱟᱜ ᱢᱤᱢᱤᱫᱴᱟᱝ ᱥᱠᱚᱭᱟᱨ ᱨᱮᱱᱟᱜ ᱧᱩᱛᱩᱢ ᱢᱮᱱᱟᱜᱼᱟ᱾ ᱟᱨ ᱯᱤᱥ ᱠᱚᱨᱮᱱᱟᱜ ᱧᱩᱛᱩᱢ ᱦᱚᱸ ᱢᱮᱱᱟᱜ ᱠᱚᱣᱟ᱾ ᱯᱤᱥ ᱡᱟᱦᱟᱸ ᱢᱮᱱᱟᱜ ᱠᱚᱣᱟ, ᱩᱱᱠᱩᱣᱟᱜ ᱧᱩᱛᱩᱢ ᱢᱮᱱᱟᱜᱼᱟ᱾ ᱯᱤᱥ ᱵᱟᱝ ᱜᱩᱴᱤ, ᱢᱟᱭᱱᱚᱨ ᱯᱤᱥ, ᱢᱮᱡᱚᱨ ᱯᱤᱥ, ᱯᱚᱱ᱾ ᱱᱚᱜᱼᱚᱭ ᱡᱮ ᱠᱚ ᱢᱮᱛᱟᱜ ᱠᱟᱱᱟ, ᱚᱱᱟ ᱫᱚ ᱪᱮᱥ ᱥᱠᱳᱨ ᱵᱳᱨᱰ, ᱪᱮᱥ ᱥᱠᱳᱨ ᱥᱤᱴ ᱱᱟᱦᱟᱜ᱾ ᱡᱮ ᱵᱟᱨ ᱦᱚᱲ ᱠᱤᱱ ᱠᱷᱮᱞᱳᱭᱟ, ᱡᱮ ᱡᱟᱦᱟᱨ ᱢᱤᱫᱴᱟᱝ ᱥᱤᱴ ᱥᱟᱵ ᱠᱟᱛᱮ ᱠᱤᱱ ᱫᱩᱲᱩᱵ ᱠᱚᱜᱼᱟ᱾ ᱚᱠᱟ ᱡᱮ ᱱᱮᱥᱱᱟᱞ ᱤᱱᱴᱟᱨᱱᱮᱥᱱᱟᱞ ᱦᱩᱭ ᱦᱚᱪᱚᱱ, ᱠᱤᱝᱵᱟ ᱡᱮ ᱠᱳᱱᱳ ᱴᱩᱨᱱᱟᱢᱮᱱᱴ ᱨᱮ ᱦᱩᱭ ᱦᱚᱪᱚᱱ, ᱚᱞ ᱦᱩᱭᱩᱜᱼᱟ ᱯᱩᱨᱟᱹ᱾ ᱚᱞ ᱞᱮᱱᱟ ᱫᱷᱚᱨᱚ ᱵᱟᱲᱟᱭᱚᱜᱼᱟ ᱚᱠᱚᱭ ᱜᱩᱴᱤ ᱚᱠᱚᱭ ᱪᱮᱫ ᱮ ᱪᱟᱹᱞᱩᱭ ᱠᱟᱱᱟ᱾ ᱚᱱᱟ ᱫᱚ ᱦᱩᱭᱩᱜ ᱠᱟᱱᱟ ᱪᱮᱥ ᱥᱠᱳᱨ ᱥᱤᱴ᱾ ᱱᱚᱣᱟ ᱵᱚᱱ ᱧᱮᱞ ᱠᱮᱜᱼᱟ ᱪᱮᱥ᱾ ᱪᱮᱥ ᱠᱳᱨᱥ, ᱱᱚᱣᱟ ᱫᱚ ᱵᱟᱹᱭ ᱵᱟᱹᱭ ᱛᱮ ᱱᱟᱦᱟᱜ ᱱᱮᱠᱥᱴ ᱵᱷᱤᱰᱤᱭᱳ ᱠᱚᱛᱮᱧ ᱵᱟᱲᱟᱭ ᱦᱚᱪᱚ ᱯᱮ ᱛᱟᱵᱚᱱᱟ᱾ ᱢᱤᱫᱴᱟᱝ ᱵᱷᱤᱰᱤᱭᱳ ᱛᱮ ᱱᱟᱦᱟᱜ ᱵᱟᱵᱚ ᱵᱟᱲᱟᱭ ᱫᱟᱲᱮᱭᱟᱜ ᱠᱟᱱᱟ, ᱠᱷᱮᱲᱚ ᱤᱫᱤ ᱞᱮᱱᱟ ᱜᱮ ᱵᱟᱲᱟᱭᱚᱜᱼᱟ᱾ ᱛᱟᱨᱯᱚᱨᱮ ᱪᱮᱥ ᱴᱚᱨᱱᱥ ᱢᱮᱱᱟᱜᱼᱟ ᱢᱤᱫᱴᱟᱝ, ᱧᱮᱞ ᱛᱟᱵᱚᱱ ᱯᱮ᱾ ᱪᱮᱥ ᱴᱚᱨᱱᱥ ᱫᱚ ᱦᱩᱭᱩᱜ ᱠᱟᱱᱟ ᱪᱮᱫ? ᱡᱮᱢᱚᱱ ᱠᱨᱤᱠᱮᱴ ᱨᱮ, ᱯᱷᱩᱴᱵᱚᱞ ᱨᱮ ᱢᱤᱫᱴᱟᱝ ᱴᱚᱨᱱ ᱢᱮᱱᱟᱜᱼᱟ᱾ ᱪᱮᱥ, ᱠᱨᱤᱠᱮᱴ ᱨᱮ ᱡᱮᱨᱚᱠᱚᱢ ᱢᱮᱱᱟᱜᱼᱟ ᱵᱳᱞᱤᱝ, ᱵᱮᱴᱤᱝ, ᱯᱷᱤᱞᱰᱤᱝ, ᱱᱚᱣᱟ ᱢᱤᱫᱴᱟᱝ ᱴᱚᱨᱱ ᱠᱟᱱᱟ᱾ ᱚᱱᱠᱟᱜᱮ ᱪᱮᱥ ᱨᱮᱭᱟᱜ ᱦᱚᱸ ᱴᱚᱨᱱ ᱢᱮᱱᱟᱜᱼᱟ᱾ ᱠᱤᱝ, ᱠᱩᱭᱤᱱ, ᱵᱤᱥᱚᱯ, ᱱᱟᱭᱤᱴ, ᱨᱩᱠ, ᱯᱚᱱ, ᱱᱩᱠᱩ ᱫᱚ ᱦᱩᱭᱩᱜ ᱠᱟᱱᱟ ᱯᱤᱥ ᱠᱚᱣᱟᱜ ᱧᱩᱛᱩᱢ᱾ ᱛᱟᱨ ᱵᱷᱤᱛᱨᱤ ᱟᱨᱚ ᱟᱹᱰᱤᱜᱟᱱ ᱪᱮᱥ ᱨᱮᱭᱟᱜ, ᱪᱮᱥ ᱵᱷᱤᱛᱨᱤ ᱵᱚᱞᱚ ᱞᱮᱱᱠᱷᱟᱱ ᱟᱹᱰᱤᱜᱟᱱ ᱣᱟᱨᱰ ᱩᱰᱩᱠᱚᱜᱼᱟ ᱠᱤ ᱴᱚᱨᱢ ᱩᱰᱩᱠᱚᱜᱼᱟ, ᱡᱮᱢᱚᱱ ᱳᱯᱮᱱᱤᱝ, ᱰᱮᱵᱷᱞᱚᱯᱢᱮᱱᱴ, ᱮᱰᱵᱷᱟᱱᱴᱮᱡᱽ, ᱟᱴᱟᱠ, ᱱᱚᱝᱠᱟᱜᱮ ᱟᱹᱰᱤ ᱩᱛᱟᱹᱨ ᱢᱮᱱᱟᱜᱼᱟ᱾ Isolated pawn, backward pawn, pass pawn, promotion, gambit, stalemate, blunder, pawn chain, pawn structure, files, open file, open file, half open file, discovery check, discovery attack, ᱟᱹᱰᱤᱜᱟᱱ ᱢᱮᱱᱟᱜᱼᱟ᱾ ᱱᱚᱣᱟ ᱫᱚ ᱠᱷᱮᱲᱚ ᱞᱮᱱᱟ ᱜᱮ ᱱᱚᱣᱟ ᱣᱟᱨᱰ ᱠᱚᱫᱚ ᱵᱟᱲᱟᱭ ᱧᱟᱢᱚᱜᱚᱜᱼᱟ᱾ ᱟᱨ ᱵᱳᱭ ᱠᱚ ᱡᱩᱫᱤ, ᱱᱚᱣᱟ ᱨᱮᱭᱟᱜ ᱛᱷᱤᱭᱳᱨᱤ ᱢᱮᱱᱟᱜᱼᱟ, ᱵᱳᱭ ᱠᱚ ᱡᱩᱫᱤ ᱵᱚ ᱯᱟᱲᱦᱟᱣ ᱞᱮᱠᱷᱟᱱ ᱱᱚᱣᱟ ᱣᱟᱨᱰ ᱠᱚᱫᱚ ᱵᱮᱥ ᱞᱮᱠᱟ ᱵᱚ ᱠᱚᱱᱯᱷᱟᱨᱢ ᱫᱟᱲᱮᱭᱟᱜᱼᱟ᱾ ᱛᱚᱵᱮ ᱱᱟᱥᱮ ᱱᱟᱥᱮᱧ ᱵᱟᱲᱟᱭ ᱦᱚᱪᱚᱭᱮᱫ ᱯᱮ ᱛᱟᱵᱚᱱᱟ ᱡᱮ ᱱᱚᱣᱟ ᱠᱚ ᱣᱟᱨᱰ ᱪᱮᱫ ᱠᱚ ᱵᱮᱵᱚᱦᱟᱨᱮᱜᱼᱟ, ᱚᱠᱟ ᱚᱠᱟ ᱠᱷᱮᱛᱨᱮ ᱞᱟᱜᱟᱜᱼᱟ᱾ ᱯᱨᱚᱛᱮᱠ ᱫᱤᱱ ᱢᱤᱫᱴᱟᱝ ᱵᱷᱤᱰᱤᱭᱳ ᱟᱯᱞᱳᱰ ᱦᱩᱭᱩᱜᱼᱟ᱾ ᱚᱱᱟ ᱵᱷᱤᱰᱤᱭᱳ ᱧᱮᱞ ᱠᱟᱛᱮ ᱟᱯᱮ ᱠᱚ ᱯᱩᱨᱟᱹ ᱯᱮ ᱠᱚᱱᱯᱷᱟᱨᱢ ᱫᱟᱲᱮᱭᱟᱜ ᱛᱟᱵᱚᱱᱟ᱾ ᱵᱮᱥ ᱵᱮᱥ ᱜᱮᱢᱤᱧ ᱫᱮᱠᱷᱟᱣ ᱟᱯᱮ ᱛᱟᱵᱚᱱᱟ᱾ ᱣᱟᱨᱞᱰ ᱨᱮ ᱡᱟᱦᱟᱸ ᱪᱟᱹᱞᱩ ᱟᱠᱟᱱᱟ, ᱜᱨᱟᱱᱰ ᱢᱟᱥᱴᱟᱨ ᱠᱚᱣᱟᱜ ᱜᱮᱢ ᱠᱚ ᱮᱱᱟᱞᱤᱥᱤᱥ ᱠᱟᱛᱮᱧ ᱫᱮᱠᱷᱟᱣ ᱟᱯᱮ ᱛᱟᱵᱚᱱᱟ᱾ ᱚᱠᱚᱭ ᱠᱚ ᱚᱱᱟᱨᱮ ᱨᱩᱪᱤ ᱵᱚ ᱫᱚᱦᱚᱭᱟ ᱵᱟ ᱤᱱᱴᱟᱨᱮᱥᱴ ᱵᱚ ᱫᱚᱦᱚᱭᱟ, ᱟᱯᱮ ᱠᱚ ᱤᱧᱟᱹᱜ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱞᱟᱭᱤᱠ ᱠᱟᱜ ᱛᱟᱵᱚᱱ ᱯᱮ᱾ ᱪᱮᱥᱴᱟᱭᱟᱞᱤᱧ ᱡᱮ ᱟᱯᱮ ᱠᱚᱣᱟᱜ ᱠᱷᱮᱞ ᱤᱢᱯᱨᱩᱵᱷᱢᱮᱱᱴ ᱞᱟᱹᱜᱤᱫ ᱵᱮᱥ ᱵᱮᱥ ᱜᱮᱢ ᱞᱤᱧ ᱟᱯᱞᱳᱰᱟ ᱱᱚᱣᱟ ᱪᱮᱱᱮᱞ ᱢᱟᱫᱽᱫᱷᱚᱢ ᱛᱮ᱾ ᱟᱫᱚ ᱛᱮᱦᱮᱧᱟᱜ ᱵᱷᱤᱰᱤᱭᱳ ᱨᱮᱫᱚ ᱠᱮᱵᱚᱞ ᱪᱮᱥ ᱨᱮᱱᱟᱜ ᱤᱱᱴᱨᱳᱰᱟᱠᱥᱚᱱ ᱜᱤᱧ ᱮᱢ ᱟᱠᱟᱫ ᱯᱮ ᱛᱟᱵᱚᱱᱟ᱾ ᱢᱤᱫ ᱫᱮᱠᱷᱟ ᱨᱮᱢᱟ ᱡᱚᱛᱚ ᱡᱤᱱᱤᱥ ᱢᱟ ᱵᱟᱭ ᱠᱚᱵᱷᱟᱨ ᱫᱟᱲᱮᱭᱟᱜᱼᱟ᱾ ᱪᱮᱥ ᱠᱷᱮᱲᱚ ᱥᱚᱢᱚᱭ ᱞᱟᱜᱟᱜᱼᱟ, ᱱᱤᱭᱚᱢ ᱠᱟᱹᱱᱩᱱ ᱠᱤᱪᱷᱩ ᱠᱤᱪᱷᱩ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱵᱟᱲᱟᱭ ᱦᱟᱛᱟᱲ ᱠᱟᱜ ᱛᱟᱵᱚᱱ ᱯᱮ᱾ ᱛᱟᱨᱯᱚᱨ ᱤᱱᱟᱹ ᱯᱚᱨᱮ ᱯᱚᱨᱮ ᱟᱹᱰᱤᱜᱟᱱ ᱠᱟᱛᱷᱟ ᱵᱟᱲᱟᱭ ᱦᱚᱪᱚ ᱯᱮ ᱛᱟᱵᱚᱱᱟ᱾ ᱳᱯᱮᱱᱤᱝ ᱢᱤᱫᱴᱟᱝ ᱠᱟᱛᱷᱟ ᱟᱸᱡᱚᱢ ᱠᱟᱜ ᱛᱟᱵᱚᱱ ᱯᱮ᱾ ᱳᱯᱮᱱᱤᱝ ᱫᱚ ᱪᱮᱫ? ᱪᱮᱥ ᱨᱮᱫᱚ ᱯᱩᱸᱰ ᱯᱟᱥᱴᱟ ᱨᱮᱱ ᱚᱠᱚᱭ ᱚᱯᱳᱱᱮᱱᱴ, ᱯᱨᱚᱛᱤᱫᱣᱚᱱᱫᱤ ᱱᱟᱦᱟᱜ ᱠᱚ ᱢᱮᱛᱟ ᱠᱚ ᱠᱟᱱᱟ, ᱚᱠᱚᱭ ᱦᱟᱛᱟᱣ ᱠᱟᱠᱚᱣᱟᱭ, ᱩᱱᱤ ᱯᱨᱚᱛᱷᱚᱢᱮ ᱪᱟᱹᱞᱩᱭᱟ, ᱚᱱᱟ ᱫᱚ ᱳᱯᱮᱱᱤᱝ ᱱᱟᱦᱟᱜ ᱠᱚ ᱢᱮᱛᱟᱜ ᱠᱟᱱ ᱛᱟᱦᱮᱸᱫ᱾ ᱛᱚᱵᱮ ᱳᱯᱮᱱᱤᱝ ᱫᱚ ᱚᱱᱟᱨᱮ ᱟᱹᱰᱤᱜᱟᱱ ᱢᱮᱱᱟᱜᱼᱟ, ᱢᱟᱱᱮ ᱠᱟᱭᱤᱱᱰᱥ ᱚᱯᱷ ᱳᱯᱮᱱᱤᱝ, ᱵᱤᱵᱷᱤᱱᱱᱚ ᱯᱨᱚᱠᱟᱨ ᱳᱯᱮᱱᱤᱝ ᱢᱮᱱᱟᱜᱼᱟ᱾ ᱚᱠᱚᱭ ᱚᱠᱟ ᱳᱯᱮᱱᱤᱝ ᱛᱮ ᱜᱮᱢᱮ ᱠᱷᱮᱲᱚᱭᱟ, ᱳᱯᱮᱱᱤᱝ ᱠᱚᱦᱚᱸᱧ ᱞᱟᱹᱭ ᱛᱟᱵᱚᱱᱟ ᱡᱚᱛᱚ ᱜᱮᱞᱤᱧ ᱫᱟᱲᱮᱭᱟᱜᱼᱟ᱾ ᱪᱮᱫᱟᱜ ᱵᱟᱹᱞᱤᱧ ᱢᱮᱱᱮᱫᱼᱟ ᱡᱮ ᱟᱹᱞᱤᱧ ᱮᱠᱞᱟ ᱠᱷᱮᱲᱚ ᱫᱚᱞᱤᱧ ᱵᱟᱲᱟᱭᱟ, ᱟᱯᱮ ᱠᱚᱯᱮ ᱵᱟᱲᱟᱭ ᱜᱮ ᱛᱟᱵᱚᱱᱟ᱾ ᱵᱟᱲᱟᱭ ᱠᱟᱛᱮ ᱨᱮᱦᱚᱸ ᱠᱤᱪᱷᱩ ᱠᱤᱪᱷᱩ ᱠᱷᱮᱲᱚ ᱟᱵᱚ ᱵᱚ ᱦᱤᱲᱤᱧ ᱠᱟᱜ ᱠᱟᱱ ᱜᱮᱭᱟ᱾ ᱚᱱᱟ ᱤᱫᱤ ᱠᱟᱛᱮ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱜᱮ ᱥᱚᱦᱚᱡᱳᱜᱽ ᱮᱢ ᱞᱤᱧ ᱪᱮᱥᱴᱟᱭᱟ ᱱᱟᱦᱟᱜ᱾ ᱛᱟᱨᱯᱚᱨᱮ ᱧᱮᱞ ᱥᱤᱢᱵᱚᱞ, ᱵᱩᱦᱤ ᱠᱚ, ᱚᱱᱟ ᱪᱮᱥ ᱵᱩᱦᱤ ᱠᱚ ᱯᱟᱲᱦᱟᱣ ᱞᱮᱠᱷᱟᱱ ᱥᱤᱢᱵᱚᱞ ᱠᱚ ᱵᱟᱲᱟᱭ ᱫᱟᱲᱮᱭᱟᱜᱼᱟ᱾ ᱛᱟᱨᱯᱚᱨᱮ ᱚᱱᱟ ᱥᱤᱢᱵᱚᱞ ᱠᱚ ᱤᱭᱩᱡᱚᱜ ᱠᱟᱱᱟ, ᱡᱮᱢᱚᱱ ᱠᱮᱯᱪᱟᱨ, ᱠᱮᱯᱪᱟᱨ ᱢᱤᱱᱥ ᱢᱤᱫᱴᱟᱝ ᱯᱚᱱ ᱟᱨ ᱢᱤᱫᱴᱟᱝ ᱯᱚᱱ ᱦᱩᱭ ᱦᱚᱪᱚᱱ, ᱯᱤᱥ ᱢᱟᱫᱽᱫᱷᱚᱢ ᱛᱮ ᱦᱩᱭ ᱦᱚᱪᱚᱱ, ᱛᱟᱨᱯᱚᱨᱮ ᱟᱨ ᱢᱤᱫᱴᱟᱝ ᱚᱯᱳᱱᱮᱱᱴ ᱥᱟᱭᱤᱰ ᱟᱡ ᱮ ᱡᱚᱢ ᱠᱮᱫᱮᱭᱟ, ᱟᱡ ᱯᱨᱚᱛᱤᱫᱣᱚᱱᱫᱤ ᱥᱟᱭᱤᱰ ᱨᱮ ᱢᱤᱫᱴᱟᱝ ᱠᱮᱯᱪᱟᱨ ᱠᱮᱫᱮᱭᱟ, ᱚᱱᱟ ᱫᱚ ᱠᱮᱯᱪᱟᱨ ᱠᱚ ᱚᱞᱮᱜᱼᱟ᱾ ᱪᱮᱠ, ᱧᱮᱞ ᱫᱟᱲᱮᱭᱟᱜ ᱠᱟᱱ ᱜᱮᱭᱟ ᱯᱮ᱾ ᱚᱠᱚᱭ ᱠᱚ ᱡᱩᱫᱤ ᱚᱱᱟ ᱯᱮ ᱵᱟᱰᱟᱭ ᱥᱟᱱᱟᱭᱮᱫ ᱛᱟᱵᱚᱱᱟ, ᱵᱟᱰᱟᱭ ᱥᱟᱱᱟᱭᱮᱫ ᱯᱮ ᱛᱟᱵᱚᱱᱟ, ᱥᱠᱨᱤᱱᱥᱚᱴ ᱠᱟᱛᱮ ᱫᱚ ᱧᱮᱞ ᱛᱟᱵᱚᱱ ᱯᱮ᱾ ᱥᱤᱢᱵᱚᱞ ᱠᱚᱨᱮᱱᱟᱜ ᱤᱭᱩᱡᱽ ᱦᱚᱸ ᱟᱹᱰᱤ ᱤᱢᱯᱚᱨᱴᱮᱱᱴ ᱠᱟᱱ ᱜᱮᱭᱟ, ᱪᱮᱥ ᱥᱤᱢᱵᱚᱞ᱾ ᱛᱟᱨᱯᱚᱨᱮ ᱪᱮᱠᱢᱮᱴ, ᱵᱨᱤᱞᱤᱭᱟᱱᱴ ᱢᱩᱵᱷ, ᱟᱹᱰᱤᱜᱟᱱ ᱚᱱᱠᱟ ᱢᱮᱱᱟᱜᱼᱟ, ᱵᱮᱰ ᱢᱩᱵᱷ, ᱵᱞᱟᱱᱰᱟᱨ, ᱚᱱᱠᱟᱜᱮ ᱢᱮᱱᱟᱜᱼᱟ᱾ ᱛᱮᱦᱮᱧ ᱠᱟᱹᱴᱤᱡ ᱪᱩᱞᱩᱝ ᱱᱟᱥᱮᱱᱟᱜ ᱫᱷᱟᱨᱚᱱᱟ ᱵᱚ ᱦᱟᱛᱟᱣᱟ ᱢᱩᱵᱷ ᱨᱮᱭᱟᱜ᱾ ᱯᱚᱱ ᱢᱩᱵᱷ ᱠᱚ, ᱯᱚᱱ ᱢᱩᱵᱷ ᱦᱩᱭ ᱦᱚᱪᱚᱣᱟᱱ ᱠᱤ ᱯᱤᱥ ᱢᱩᱵᱷ ᱦᱩᱭ ᱦᱚᱪᱚᱣᱟᱱ, ᱠᱟᱹᱴᱤᱡ ᱠᱟᱹᱴᱤᱡ ᱫᱷᱟᱨᱚᱱᱟ ᱵᱚ ᱦᱟᱛᱟᱣ ᱧᱚᱜᱟ᱾ ᱛᱟᱨ ᱯᱚᱨᱚᱵᱚᱨᱛᱤ ᱵᱟᱹᱭ ᱵᱟᱹᱭᱛᱮ ᱵᱮᱥ ᱞᱮᱠᱟ ᱵᱟᱲᱟᱭ ᱦᱚᱪᱚ ᱠᱚ ᱛᱟᱵᱚᱱᱟ ᱢᱩᱵᱷ ᱠᱚᱨᱮᱱᱟᱜ᱾ ᱧᱮᱞ ᱠᱚ ᱛᱟᱵᱚᱱ ᱯᱮ, ᱱᱚᱰᱮ ᱧᱮᱞ ᱯᱮ ᱛᱟᱵᱚᱱ, ᱢᱤᱫ ᱯᱟᱥᱴᱟ ᱨᱮ ᱯᱩᱸᱰ ᱠᱚ ᱢᱮᱱᱟᱜ ᱠᱚᱣᱟ 106 ᱜᱚᱴᱟᱝ, ᱟᱨ ᱢᱤᱫ ᱯᱟᱥᱴᱟ ᱨᱮᱦᱚᱸ ᱢᱮᱱᱟᱜ ᱠᱚᱣᱟ 106 ᱜᱚᱴᱟᱝ᱾ ᱚᱠᱚᱭ ᱱᱟᱦᱟᱜ ᱚᱠᱚᱭ ᱪᱚᱭ ᱦᱟᱛᱟᱣ ᱠᱚᱣᱟ᱾ ᱫᱷᱚᱨᱚ ᱤᱧ ᱢᱚᱱᱮ ᱠᱚᱨᱚ ᱯᱩᱸᱰ ᱠᱚᱧ ᱦᱟᱛᱟᱣ ᱟᱠᱟᱫ ᱠᱚᱣᱟ ᱟᱨ ᱢᱤᱫ ᱦᱚᱲ ᱦᱮᱸᱫᱮ ᱠᱚᱧ ᱦᱟᱛᱟᱣ ᱠᱚᱣᱟ᱾ ᱱᱚᱣᱟ ᱫᱷᱟᱨᱮ ᱛᱟᱦᱮᱱᱟ, ᱦᱟᱹᱱᱤ ᱦᱟᱱᱟ ᱫᱷᱟᱨᱮ ᱛᱟᱦᱮᱱᱟ, ᱱᱚᱝᱠᱟ ᱠᱚ ᱚᱲᱟᱜᱼᱟ᱾ ᱩᱱᱠᱩ ᱵᱷᱤᱛᱨᱤ ᱨᱮ ᱩᱱᱠᱩᱣᱟᱜ ᱧᱩᱛᱩᱢ ᱱᱟᱥᱮ ᱱᱟᱥᱮ ᱛᱮᱦᱮᱧ ᱵᱚ ᱵᱟᱲᱟᱭᱟ᱾ ᱛᱟᱨᱯᱚᱨᱮ ᱫᱤᱱ ᱵᱚ ᱠᱷᱮᱞ ᱤᱫᱤ ᱞᱮᱠᱷᱟᱱ ᱰᱤᱴᱮᱞᱥ ᱵᱚ ᱵᱟᱲᱟᱭ ᱫᱟᱲᱮᱭᱟᱜᱼᱟ, ᱪᱮᱫ ᱦᱚᱸ ᱚᱥᱩᱵᱤᱫᱷᱟ ᱵᱟᱝ ᱠᱟᱱᱟ᱾ ᱠᱮᱵᱚᱞ ᱱᱚᱣᱟ ᱨᱮᱭᱟᱜ ᱯᱷᱳᱠᱟᱥ ᱠᱟᱹᱴᱤᱡ ᱫᱚᱦᱚᱭ ᱫᱚᱨᱠᱟᱨᱚᱜ ᱠᱟᱱᱟ᱾ ᱵᱤᱥᱮᱥ ᱠᱚᱨᱮ ᱱᱚᱣᱟ ᱠᱷᱮᱞ ᱨᱮ ᱢᱤᱫᱴᱮᱱ ᱯᱷᱟᱭᱫᱟ ᱢᱮᱱᱟᱜᱼᱟ᱾ ᱡᱮᱛᱮ ᱴᱮᱱᱥᱚᱱ ᱨᱮᱵᱚ ᱛᱟᱦᱮᱸ ᱞᱮᱱᱠᱷᱟᱱ ᱱᱚᱣᱟ ᱠᱟᱹᱴᱤᱡ ᱵᱚ ᱠᱷᱮᱞ ᱞᱮᱠᱷᱟᱱ ᱢᱟᱭᱤᱱᱰ ᱨᱤᱞᱟᱠᱥ ᱧᱚᱜᱚᱜᱼᱟ᱾ ᱟᱪᱪᱷᱟ, ᱱᱩᱭ ᱵᱚ ᱧᱮᱞᱮᱭᱟ, ᱢᱤᱫᱴᱟᱝ ᱠᱩᱭᱤᱱ ᱦᱮᱡ ᱮᱱᱟ, ᱨᱩᱠ ᱦᱮᱡ ᱮᱱᱟ, ᱛᱟᱨᱯᱚᱨᱮ ᱵᱤᱥᱚᱯ ᱦᱮᱡ ᱮᱱᱟ, ᱨᱩᱠ ᱵᱟᱨᱭᱟ, ᱱᱟᱭᱤᱴ ᱵᱟᱨᱭᱟ, ᱵᱤᱥᱚᱯ ᱵᱟᱨᱭᱟ, ᱱᱟᱭᱤᱴ ᱵᱟᱨᱭᱟ, ᱠᱤᱝ ᱢᱮᱱᱟᱭᱟ, ᱠᱩᱭᱤᱱ ᱢᱮᱱᱟᱜ ᱠᱤᱱᱟ᱾ ᱯᱩᱸᱰ ᱯᱟᱥᱴᱟ ᱨᱮᱱ ᱫᱷᱟᱨᱮ ᱨᱮ ᱱᱟᱦᱟᱜ ᱚᱠᱚᱭ ᱠᱤᱱ ᱚᱰᱟᱣ ᱠᱟᱱᱟ, ᱩᱱᱠᱤᱱ ᱫᱚ ᱨᱩᱠ ᱠᱚ ᱢᱮᱛᱟ ᱠᱤᱱ ᱠᱟᱱᱟ᱾ ᱦᱮᱸᱫᱮ ᱠᱚ ᱦᱚᱸ ᱟᱨ ᱯᱩᱸᱰ ᱠᱚ ᱦᱚᱸ, ᱡᱮ ᱡᱟᱨ ᱯᱟᱦᱴᱟ ᱨᱮ ᱚᱠᱟ ᱞᱮᱠᱟ ᱚᱰᱟᱣ ᱠᱟᱛᱮ ᱠᱚ ᱚᱰᱟᱣᱮᱱᱟ᱾ ᱵᱩᱡᱷᱟᱹᱣ? ᱛᱚᱵᱮ ᱚᱠᱚᱭ ᱠᱚ ᱱᱟᱦᱟᱜ ᱠᱤᱝ ᱠᱟᱱᱟ, ᱚᱠᱚᱭ ᱠᱚ ᱱᱟᱦᱟᱜ ᱠᱩᱭᱤᱱ ᱠᱟᱱᱟ᱾ ᱩᱱᱤ ᱞᱟᱲᱟᱣ ᱠᱟᱱᱟ, ᱱᱩᱭ ᱫᱚ ᱦᱩᱭᱩᱜ ᱠᱟᱱᱟ ᱵᱤᱥᱚᱯ, ᱵᱞᱮᱠ ᱵᱤᱥᱚᱯ, ᱦᱳᱣᱟᱭᱤᱴ ᱥᱟᱭᱤᱰ ᱨᱤᱱᱤᱡ᱾ ᱟᱪᱪᱷᱟ, ᱱᱩᱠᱤᱱᱟᱜ ᱠᱤᱝ ᱟᱨ ᱠᱩᱭᱤᱱ ᱵᱚ ᱚᱪᱚᱜ ᱞᱮᱠᱤᱱ ᱜᱮ ᱦᱟᱯᱮ, ᱵᱟᱠᱷᱟᱱ ᱵᱟᱝ ᱵᱟᱲᱟᱭᱚᱜᱼᱟ᱾ ᱱᱩᱠᱩ ᱡᱟᱦᱟᱸ ᱠᱚ ᱛᱟᱦᱮᱱᱟ ᱡᱮ ᱡᱟᱨ ᱥᱟᱭᱤᱰ ᱨᱮ, ᱱᱩᱠᱩ ᱫᱚᱠᱚ ᱢᱮᱛᱟ ᱠᱚ ᱠᱟᱱᱟ ᱢᱟᱭᱱᱚᱨ ᱯᱤᱥ᱾ ᱟᱨ ᱠᱩᱭᱤᱱ ᱱᱟᱦᱟᱜ ᱚᱠᱚᱭ ᱪᱚ ᱩᱱᱤ ᱫᱚ ᱢᱮᱡᱚᱨ ᱯᱤᱥ᱾ ᱱᱩᱭ ᱫᱚ ᱱᱚᱣᱟ ᱫᱷᱟᱨᱮ ᱨᱮ ᱛᱩᱨᱩᱭ ᱜᱚᱴᱟᱝ ᱢᱟᱭᱱᱚᱨ ᱯᱤᱥ, ᱦᱟᱱᱟ ᱫᱷᱟᱨᱮ ᱨᱮ ᱛᱩᱨᱩᱭ ᱜᱚᱴᱟᱝ ᱢᱟᱭᱱᱚᱨ ᱯᱤᱥ᱾ ᱱᱩᱠᱩ ᱠᱷᱮᱞ ᱨᱮ ᱟᱹᱰᱤ ᱤᱢᱯᱚᱨᱴᱮᱱᱴ ᱨᱳᱞ ᱛᱟᱠᱚ ᱱᱩᱠᱩᱣᱟᱜ᱾ ᱱᱩᱠᱩ ᱢᱤᱢᱤᱫᱴᱟᱝ ᱵᱚ ᱞᱚᱥ ᱞᱮᱠᱷᱟᱱ ᱠᱷᱮᱞ ᱨᱮ ᱠᱷᱮᱞ ᱵᱚ ᱦᱟᱨᱟᱣ ᱫᱟᱲᱮᱭᱟᱜᱼᱟ᱾ ᱟᱪᱪᱷᱟ, ᱱᱤᱛᱚᱜ ᱵᱚᱱ ᱧᱮᱞ ᱠᱤᱱᱟ ᱠᱩᱭᱤᱱ᱾ ᱱᱩᱠᱤᱱ ᱧᱮᱞ ᱠᱤᱱ ᱥᱤᱫᱷᱟᱹ ᱥᱤᱫᱷᱟᱹ ᱢᱮᱱᱟᱜ ᱠᱤᱱᱟ, ᱫᱷᱚᱨᱚ ᱚᱰᱟᱣ ᱟᱠᱟᱫ ᱠᱤᱱᱟ᱾ ᱠᱩᱭᱤᱱ ᱱᱟᱦᱟᱜ ᱠᱚ ᱢᱮᱛᱟᱜᱼᱟ, ᱦᱮᱸᱫᱮ ᱯᱟᱦᱴᱟ ᱨᱤᱱᱤᱡ ᱠᱩᱭᱤᱱ, ᱯᱩᱸᱰ ᱯᱟᱦᱴᱟ ᱨᱤᱱᱤᱡ ᱠᱩᱭᱤᱱ᱾ ᱟᱪᱪᱷᱟ, ᱤᱱᱟᱹ ᱯᱚᱨᱮ ᱵᱚᱱ ᱧᱮᱞ ᱠᱚᱣᱟ, ᱤᱱᱟᱹ ᱯᱚᱨᱮ ᱱᱤᱛᱚᱜ ᱱᱩᱠᱩ ᱫᱚ ᱱᱟᱦᱟᱜ ᱯᱚᱱ ᱵᱚ ᱚᱰᱟᱣᱮᱫ ᱠᱚᱣᱟ ᱦᱮᱸᱫᱮ ᱨᱮᱱ, ᱛᱟᱨᱯᱚᱨᱮ ᱯᱩᱸᱰ ᱨᱮᱱ ᱱᱟᱦᱟᱜ ᱯᱚᱱ ᱵᱚ ᱚᱰᱟᱣᱮᱫ ᱠᱚᱣᱟ᱾ ᱱᱩᱠᱩ ᱫᱚ ᱯᱩᱱ᱾ ᱟᱪᱪᱷᱟ, ᱧᱮᱞ ᱠᱚᱣᱟ, ᱱᱩᱠᱩ ᱫᱚ ᱯᱚᱱ ᱠᱚ ᱢᱮᱛᱟᱣ ᱠᱟᱱᱟ, PAWN, ᱯᱚᱱ᱾ ᱱᱚᱣᱟ ᱫᱷᱟᱨᱮ ᱨᱮ ᱯᱚᱱ, ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱤᱨᱟᱹᱞ ᱜᱚᱴᱟᱝ ᱢᱮᱱᱟᱜ ᱠᱚᱣᱟ᱾ ᱟᱪᱪᱷᱟ, ᱴᱷᱤᱠ ᱜᱮᱭᱟ᱾ ᱱᱩᱠᱤᱱ ᱚᱱᱠᱟᱜᱮ ᱱᱚᱰᱮ ᱵᱚ ᱚᱰᱟᱣ ᱠᱮᱫ ᱠᱤᱱᱟ ᱨᱩᱠ ᱡᱮ ᱡᱟᱨ ᱥᱟᱭᱤᱰ ᱨᱮ᱾ ᱛᱟᱨᱯᱚᱨᱮ ᱜᱷᱚᱲᱟ ᱨᱮᱱᱟᱜ ᱥᱟᱱᱛᱟᱲ ᱛᱮᱫᱚ ᱠᱚ ᱢᱮᱛᱟᱜᱼᱟ ᱜᱷᱚᱲᱟ, ᱩᱱᱠᱩ ᱫᱚ ᱱᱟᱦᱟᱜ ᱱᱟᱭᱤᱴ᱾ ᱩᱱᱠᱤᱱ ᱥᱟᱭᱤᱰ ᱨᱮ ᱵᱟᱨᱭᱟ ᱢᱮᱱᱟᱜ ᱠᱤᱱᱟ, ᱩᱱᱠᱩ ᱫᱚ ᱵᱤᱥᱚᱯ᱾ ᱛᱟᱨᱯᱚᱨᱮ ᱠᱤᱝ ᱢᱮᱱᱟᱭᱟ, ᱠᱩᱭᱤᱱ ᱢᱮᱱᱟᱜ ᱠᱤᱱᱟ᱾ ᱡᱮ ᱡᱟᱨ ᱥᱟᱭᱤᱰ ᱨᱮ ᱚᱱᱠᱟ ᱢᱮᱱᱟᱜ ᱠᱚᱣᱟ᱾ ᱛᱚᱵᱮ ᱱᱚᱣᱟ ᱵᱷᱤᱛᱤᱨ ᱨᱮ ᱟᱨ ᱢᱤᱫᱴᱟᱝ ᱱᱚᱡᱚᱨ ᱛᱟᱵᱚᱱ ᱯᱮ, ᱯᱩᱸᱰ ᱯᱟᱥᱴᱟ ᱨᱮ ᱧᱮᱞ ᱠᱚᱯᱮ, ᱚᱱᱟ ᱥᱟᱭᱤᱰ ᱨᱮ ᱚᱞ ᱟᱠᱟᱱᱟ ABCDEFGH H᱾ ᱛᱟᱨᱯᱚᱨᱮ ᱚᱱᱟ ᱫᱚ ᱦᱚᱨᱤᱡᱮᱱᱴᱟᱞ᱾ ᱵᱷᱟᱨᱴᱤᱠᱟᱞ ᱫᱚ ᱱᱚᱢᱵᱚᱨ ᱚᱞ ᱟᱠᱟᱱᱟ 1, 2, 3, 4, 5, 6᱾ ᱚᱠᱟ ᱯᱟᱥᱴᱟ ᱨᱮ ᱯᱩᱸᱰ ᱠᱚ ᱚᱰᱟᱜᱼᱟ, ᱚᱸᱰᱮ ᱠᱷᱚᱱ ᱫᱚ ᱮᱠ ᱱᱟᱜ 1 ᱮᱦᱚᱵᱚᱜ ᱠᱟᱱᱟ, 1, 2 up to last square, last vertical line ᱨᱮ 8, ᱚᱱᱟ ᱱᱟᱜ ᱚᱸᱰᱮ ᱫᱚ ᱦᱮᱸᱫᱮ ᱠᱚ ᱚᱰᱟᱜᱼᱟ᱾ ᱨᱩᱠ ᱟᱜ ᱢᱩᱵᱷᱢᱮᱱᱴ ᱱᱟᱦᱟᱜ ᱱᱚᱣᱟ ᱵᱚᱱ ᱧᱮᱞᱮᱜᱼᱟ᱾ ᱨᱩᱠ ᱫᱚ ᱥᱠᱚᱭᱟᱨ ᱛᱮ ᱥᱤᱫᱷᱟᱹ ᱥᱤᱫᱷᱟᱹ ᱠᱚ ᱪᱟᱞᱟᱜᱼᱟ᱾ ᱨᱩᱠ ᱟᱜ ᱢᱩᱵᱷ, ᱨᱩᱠ ᱟᱜ ᱢᱩᱵᱷ ᱠᱟᱹᱴᱤᱡ ᱵᱟᱲᱟᱭ ᱧᱚᱜ᱾ ᱧᱮᱞ ᱠᱚᱵᱚᱱ, ᱧᱮᱞ ᱞᱮᱵᱚᱱ ᱦᱟᱸᱜ, ᱵᱟᱨᱭᱟ ᱨᱩᱠ ᱢᱩᱵᱷᱮᱫ ᱠᱚᱣᱟ᱾ ᱚᱠᱟ ᱞᱮᱠᱟ ᱢᱩᱵᱷᱚᱜ ᱠᱟᱱᱟ, ᱧᱮᱞ ᱯᱮ ᱛᱟᱵᱚᱱ ᱫᱚ᱾ ᱥᱠᱚᱭᱟᱨ ᱥᱠᱚᱭᱟᱨ ᱛᱮᱜᱮᱧ ᱪᱟᱞᱟᱜᱼᱟ᱾ ᱥᱤᱫᱷᱟᱹ ᱨᱮ ᱡᱩᱫᱤ ᱡᱟᱛᱮ ᱜᱮ ᱯᱷᱟᱸᱠᱟ ᱢᱮᱱᱟᱜᱼᱟ, ᱚᱱᱟ ᱫᱚ ᱠᱤᱱ ᱪᱟᱞᱟᱣ ᱫᱟᱲᱮᱭᱟᱜᱼᱟ᱾ ᱱᱩᱠᱤᱱ ᱠᱤᱱ ᱦᱩᱭᱱᱟ ᱱᱟᱭᱤᱴ᱾ ᱮᱴᱟᱜ ᱥᱴᱮᱯ ᱫᱚ ᱚᱠᱟ ᱞᱮᱠᱟ? ᱵᱟᱨ ᱠᱚᱫᱚᱢ, ᱢᱟᱱᱮ ᱵᱟᱨ ᱠᱚᱫᱚᱢ ᱢᱟᱲᱟᱝ ᱥᱮᱫ ᱪᱟᱞᱟᱣ ᱠᱟᱛᱮ ᱢᱤᱫ ᱠᱚᱫᱚᱢ ᱞᱮᱸᱜᱟ ᱥᱮᱫ ᱠᱤᱱ ᱪᱟᱞᱟᱜᱼᱟ᱾ ᱡᱚᱛᱚ ᱠᱷᱚᱱ ᱤᱱᱴᱟᱨᱮᱥᱴᱤᱝ ᱢᱩᱵᱷ ᱦᱩᱭᱩᱜ ᱠᱟᱱᱟ ᱱᱩᱠᱤᱱᱟᱜ, ᱱᱩᱠᱩ ᱱᱟᱭᱤᱴᱟᱜ᱾ ᱛᱟᱨᱯᱚᱨᱮ ᱵᱤᱥᱚᱯ, ᱵᱞᱮᱠ ᱵᱤᱥᱚᱯ, ᱦᱳᱣᱟᱭᱤᱴ ᱵᱤᱥᱚᱯ ᱯᱨᱚᱛᱮᱠ ᱥᱟᱭᱤᱰ ᱨᱮᱠᱚ ᱛᱟᱦᱮᱱ ᱠᱟᱱ ᱛᱟᱵᱚᱱᱟ᱾ ᱦᱮᱸᱫᱮ ᱠᱩᱡ ᱨᱮᱦᱚᱸ ᱟᱨ ᱱᱚᱣᱟ ᱯᱩᱸᱰ ᱠᱩᱡ ᱦᱚᱸ᱾ ᱩᱱᱠᱩ ᱫᱚ ᱵᱤᱥᱚᱯ᱾ ᱛᱟᱨᱯᱚᱨᱮ ᱟᱨᱦᱚᱸ ᱵᱚᱱ ᱧᱮᱞ ᱠᱚᱣᱟ᱾ ᱱᱩᱭ ᱫᱚ ᱠᱩᱭᱤᱱ᱾ ᱠᱩᱭᱤᱱ ᱫᱚ ᱦᱩᱭᱩᱜ ᱠᱟᱱᱟ ᱢᱮᱡᱚᱨ ᱯᱤᱥ ᱠᱟᱱᱟᱭ ᱱᱩᱭ ᱫᱚ᱾ ᱱᱩᱭ ᱫᱚ ᱦᱩᱭᱩᱜ ᱠᱟᱱᱟ ᱥᱩᱯᱨᱤᱢ ᱯᱟᱣᱟᱨ᱾ ᱱᱩᱭ ᱠᱷᱚᱱ ᱪᱮᱥ ᱠᱷᱮᱞ ᱨᱮᱫᱚ ᱱᱩᱭᱟᱜ ᱫᱚ ᱥᱩᱯᱨᱤᱢ ᱯᱟᱣᱟᱨ ᱛᱟᱭ᱾ ᱱᱩᱭ ᱡᱩᱫᱤ ᱵᱚᱱ ᱦᱟᱨᱟᱣ ᱠᱮᱫᱮᱭᱟ, ᱱᱩᱭ ᱵᱚᱞᱚ ᱥᱮᱭᱟ ᱡᱟᱦᱟᱱ ᱥᱟᱭᱤᱰ ᱨᱮ, ᱛᱟᱦᱞᱮ ᱠᱷᱮᱞ ᱦᱟᱨᱟᱜᱼᱟ᱾ ᱠᱤᱝ, ᱠᱤᱝ ᱫᱚ ᱳᱣᱟᱱ ᱥᱴᱮᱯ ᱜᱮ ᱪᱟᱞᱟᱜᱼᱟ, ᱡᱟᱦᱟᱸ ᱥᱮᱫ ᱜᱮ ᱢᱤᱫᱴᱟᱝ ᱥᱴᱮᱯ ᱜᱮ ᱱᱟᱦᱟᱜ ᱮ ᱢᱩᱵᱷᱟ᱾ ᱪᱮᱠ ᱟᱫᱮ ᱠᱚ ᱠᱤ ᱟᱡᱛᱮ ᱢᱩᱵᱷ ᱮᱱ, ᱡᱟᱦᱟᱸ ᱥᱮᱫ ᱜᱮ ᱪᱟᱞᱟᱜᱼᱟ, ᱚᱱᱞᱤ ᱳᱣᱟᱱ ᱢᱩᱵᱷ᱾ ᱠᱤᱝ ᱟᱜ ᱫᱚ ᱳᱣᱟᱱ ᱢᱩᱵᱷ ᱛᱟᱭ᱾ ᱩᱱᱤ ᱫᱚ ᱮᱱᱰ ᱜᱮᱢ ᱨᱮ ᱵᱮᱥᱤ ᱠᱟᱹᱢᱤᱭᱟ ᱠᱤᱝ ᱫᱚ ᱱᱟᱦᱟᱜ᱾ ᱞᱟᱥᱴ ᱜᱮᱢ ᱡᱚᱛᱚ ᱯᱤᱥ ᱠᱚ ᱪᱟᱞᱟᱣ ᱤᱫᱤ ᱠᱚᱜᱼᱟ᱾ ᱦᱮᱸᱫᱮ ᱠᱚ ᱚᱱᱠᱟ ᱜᱮ, ᱨᱩᱠ ᱟᱜ ᱢᱩᱵᱷ ᱱᱚᱝᱠᱟ ᱜᱮ᱾ ᱡᱮ ᱡᱟᱦᱟᱸ ᱥᱟᱭᱤᱰ ᱨᱮ ᱡᱟᱦᱟᱸ ᱯᱟᱣᱟᱨ ᱢᱮᱱᱟᱜ ᱠᱚᱣᱟ, ᱩᱱᱠᱩᱣᱟᱜ ᱫᱚ ᱢᱩᱵᱷᱢᱮᱱᱴ ᱫᱚ ᱥᱮᱢ ᱜᱮᱭᱟ᱾ ᱚᱸᱰᱮ ᱱᱟᱭᱤᱴ ᱧᱮᱞ ᱞᱮᱵᱚ, ᱱᱟᱭᱤᱴ ᱧᱮᱞ, ᱱᱟᱭᱤᱴ ᱟᱜ ᱢᱩᱵᱷ᱾ ᱠᱷᱮᱞᱳ ᱧᱮᱞ ᱞᱮᱠᱷᱟᱱ ᱰᱤᱴᱮᱞᱥ ᱵᱟᱲᱟᱭ ᱫᱟᱲᱮᱭᱟᱜᱼᱟ᱾ ᱯᱷᱤᱨ ᱵᱷᱤ ᱠᱟᱹᱴᱤᱡ ᱠᱟᱹᱴᱤᱡ ᱵᱟᱝ ᱵᱟᱲᱟᱭ ᱦᱚᱲ ᱠᱟᱹᱴᱤᱡ ᱵᱚ ᱵᱟᱲᱟᱭ ᱫᱚᱨᱠᱟᱨᱚᱜ ᱠᱟᱱᱟ᱾ ᱵᱞᱮᱠ ᱵᱤᱥᱚᱯ, ᱦᱳᱣᱟᱭᱤᱴ ᱵᱤᱥᱚᱯ, ᱯᱨᱚᱛᱮᱠ ᱯᱨᱚᱛᱮᱠ ᱥᱮᱴ ᱨᱮᱠᱚ ᱛᱟᱦᱮᱱ ᱠᱟᱱᱟ᱾ ᱚᱠᱚᱭ ᱫᱚ ᱠᱩᱭᱤᱱ, ᱱᱩᱠᱩ ᱫᱚ ᱱᱟᱦᱟᱜ ᱠᱩᱭᱤᱱ ᱵᱚ ᱢᱮᱛᱟᱜᱼᱟ᱾ ᱩᱲᱤᱭᱟ ᱛᱮ ᱚᱱᱟ ᱨᱟᱱᱤ, ᱢᱮᱱᱠᱷᱟᱱ ᱠᱤᱪᱷᱩ ᱠᱤᱪᱷᱩ ᱦᱚᱲ ᱫᱚ ᱢᱤᱱᱤᱥᱴᱟᱨ ᱦᱚᱸ ᱢᱮᱱ ᱜᱮᱭᱟ᱾ ᱠᱩᱭᱤᱱ ᱢᱤᱱᱤᱥᱴᱟᱨ ᱦᱚᱸ ᱢᱮᱱ ᱜᱮᱭᱟ, ᱪᱮᱫᱟᱜ ᱱᱩᱠᱩᱣᱟᱜ ᱯᱟᱣᱟᱨ ᱢᱤᱱᱤᱥᱴᱟᱨ ᱞᱮᱠᱟ᱾ ᱛᱚᱵᱮ ᱢᱟᱱᱮ ᱦᱮᱵᱤ ᱯᱟᱣᱟᱨ ᱛᱟᱦᱮᱱᱟ ᱠᱷᱮᱞ ᱨᱮ᱾ ᱟᱨ ᱱᱚᱝᱠᱟᱱᱟᱜ ᱵᱚᱲᱟ ᱠᱟᱱᱟ᱾ ᱚᱲᱟᱜ ᱢᱟ ᱱᱚᱣᱟ ᱜᱮ ᱱᱚᱝᱠᱟ ᱜᱮ᱾ ᱢᱩᱵᱷ ᱫᱚ ᱦᱟᱸᱜ ᱯᱚᱨᱚᱵᱚᱨᱛᱤ ᱵᱷᱤᱰᱤᱭᱳ ᱨᱤᱧ ᱞᱟᱹᱭ ᱟᱯᱮ ᱛᱟᱵᱚᱱᱟ᱾ ᱯᱷᱳᱠᱟᱥ ᱵᱚ ᱫᱚᱦᱚᱭᱟ, ᱢᱮᱱᱠᱷᱟᱱ ᱦᱚᱭᱛᱳ ᱠᱟᱹᱴᱤᱡ ᱠᱟᱹᱴᱤᱡ ᱚᱱᱟ ᱦᱟᱯᱟᱡᱟᱨᱰ ᱢᱩᱵᱷ ᱤᱧ ᱫᱮᱠᱷᱟᱣ ᱧᱚᱜ ᱟᱯᱮ ᱠᱟᱱ ᱛᱟᱵᱚᱱᱟ᱾ ᱢᱩᱵᱷ ᱚᱠᱟ ᱞᱮᱠᱟ? ᱯᱩᱨᱟᱹ ᱫᱚ ᱱᱟᱦᱟᱜ ᱵᱟᱝ ᱤᱧ ᱫᱮᱠᱷᱟᱣ ᱟᱯᱮ ᱠᱟᱱ ᱛᱟᱵᱚᱱᱟ᱾ ᱱᱤᱭᱟᱹ ᱵᱷᱤᱰᱤᱭᱳ ᱨᱮ ᱦᱚᱭᱛᱳ ᱵᱟᱹᱞᱤᱧ ᱠᱚᱵᱷᱟᱨ ᱫᱟᱲᱮᱭᱟᱜᱼᱟ, ᱠᱤ ᱩᱱᱟᱹᱜ ᱰᱤᱴᱮᱞᱥ ᱵᱟᱹᱞᱤᱧ ᱞᱟᱹᱭ ᱴᱷᱤᱠ ᱫᱟᱲᱮᱭᱟᱜᱼᱟ᱾